ᱥᱳ ᱯᱷᱨᱮᱱᱰ, ᱢᱤᱫᱴᱤᱝ ᱴᱟᱭᱤᱢ ᱛᱟᱦᱮᱸ ᱠᱟᱱᱟ ᱡᱚᱠᱷᱚᱱ ᱡᱟᱦᱟᱸᱭ ᱦᱚᱲ ᱜᱮ ᱠᱩᱞᱤ ᱠᱟᱠᱚᱣᱟᱢ, ᱵᱟᱠᱚ ᱞᱟᱹᱭ ᱠᱟᱜᱼᱟ ᱠᱚ᱾ ᱛᱚᱵᱮ ᱱᱤᱛᱚᱜ ᱫᱚ ᱱᱚᱝᱠᱟᱱ ᱯᱚᱡᱤᱥᱚᱱ ᱵᱟ ᱱᱚᱝᱠᱟᱱ ᱱᱤᱭᱟᱹ ᱥᱤᱪᱩᱭᱮᱥᱚᱱ ᱫᱚ ᱵᱟᱹᱪᱩᱜᱼᱟ᱾ ᱪᱮᱫᱟᱜ ᱞᱟᱹᱭ ᱢᱮᱥᱮ, ᱫᱤᱱ ᱡᱚᱛᱚ ᱜᱚᱲᱟᱜ ᱠᱟᱱᱟ, ᱦᱚᱲᱟᱜ ᱢᱚᱱᱮ ᱠᱚ ᱯᱚᱨᱤᱵᱚᱨᱛᱚᱱᱚᱜ ᱠᱟᱱᱟ᱾ ᱠᱟᱛᱷᱟ ᱫᱚ ᱥᱟᱹᱨᱤ ᱜᱮᱭᱟ᱾ ᱧᱮᱞ ᱯᱮ, ᱤᱧ ᱦᱚᱸ ᱱᱚᱣᱟ ᱫᱚ ᱴᱨᱟᱭ ᱞᱮᱭᱟᱹᱧ, ᱛᱚᱵᱮ ᱤᱧ ᱦᱚᱸ ᱱᱚᱝᱠᱟ ᱜᱮ ᱟᱹᱰᱤ ᱟᱭᱢᱟ ᱦᱚᱲ ᱜᱤᱧ ᱠᱩᱞᱤ ᱞᱮᱫ ᱠᱚᱣᱟ, ᱥᱮᱬᱟ ᱥᱮᱬᱟ ᱤᱭᱩᱴᱩᱵᱟᱨ ᱠᱚᱦᱚᱸᱧ ᱯᱷᱚᱞᱳ ᱞᱮᱫ ᱠᱚᱣᱟ ᱟᱨ ᱠᱩᱞᱤ ᱦᱚᱸ ᱠᱩᱞᱤ ᱞᱮᱫ ᱠᱚᱣᱟᱧ᱾ ᱚᱱᱟ ᱥᱟᱞ ᱦᱩᱭᱩᱜ ᱠᱟᱱᱟ 2 ᱠᱤ 1.5 ᱥᱮᱨᱢᱟ ᱢᱟᱲᱟᱝ᱾ ᱛᱚ ᱚᱱᱠᱟ ᱴᱟᱭᱤᱢ ᱛᱟᱦᱮᱸ ᱠᱟᱱᱟ, ᱡᱟᱦᱟᱸᱭ ᱨᱮ ᱱᱤᱛᱚᱜ 1 ᱞᱟᱠᱷ ᱯᱨᱟᱭ 40 ᱜᱟᱱ ᱥᱟᱵᱥᱠᱨᱟᱭᱵᱟᱨ ᱟᱨ ᱡᱟᱦᱟᱸᱭ ᱨᱮ ᱱᱤᱛᱚᱜ ᱦᱮᱱᱟᱜ ᱠᱚᱣᱟ ᱥᱟᱵᱥᱠᱨᱟᱭᱵᱟᱨ 60 ᱛᱷᱮᱠᱮ 70 ᱦᱟᱡᱟᱨ ᱨᱮ ᱛᱤᱭᱳᱜ ᱠᱟᱫᱟ ᱠᱚ, ᱱᱚᱝᱠᱟᱱ ᱤᱭᱩᱴᱩᱵᱟᱨ ᱠᱚᱦᱚᱸ ᱤᱧ ᱠᱚᱱᱴᱟᱠᱴ ᱞᱮᱫ ᱠᱚᱣᱟᱧ, ᱯᱷᱳᱱ ᱠᱟᱛᱮ ᱤᱧ ᱢᱤᱫᱴᱤᱝ ᱚᱠᱚᱭ ᱡᱟᱦᱟᱸᱭ 1.5 ᱞᱟᱠᱷ ᱥᱟᱵᱥᱠᱨᱟᱭᱵᱟᱨ ᱦᱮᱱᱟᱜ ᱛᱟᱭᱟ, ᱤᱧ ᱧᱩᱛᱩᱢ ᱵᱟᱝ ᱤᱧ ᱞᱟᱹᱭᱫᱟ, ᱩᱱᱤ ᱦᱚᱸ ᱯᱷᱳᱱ ᱠᱟᱛᱮ ᱡᱚᱠᱷᱚᱱ ᱞᱟᱹᱭ ᱞᱮᱫᱮᱭᱟᱹᱧ ᱡᱮ ᱞᱟᱹᱭ ᱠᱟᱱᱟ, "ᱫᱟᱫᱟ, ᱤᱧ ᱱᱚᱝᱠᱟ ᱯᱨᱚᱵᱞᱮᱢ ᱦᱩᱭ ᱠᱟᱱ ᱛᱤᱧᱟ, ᱟᱢ ᱱᱚᱣᱟ ᱵᱟᱨᱮᱛᱮ ᱞᱟᱹᱭᱟᱹᱧ ᱢᱮᱥᱮ, ᱚᱠᱟ ᱠᱷᱚᱱᱟᱜ ᱪᱮᱫ ᱤᱧ ᱧᱟᱢᱟ?" ᱩᱱᱤ ᱚᱱᱟ ᱞᱟᱹᱭ ᱜᱮ ᱵᱟᱭ ᱞᱟᱹᱭ ᱞᱮᱜᱼᱟ᱾ ᱡᱚᱠᱷᱚᱱ ᱯᱷᱳᱱ ᱮ ᱥᱟᱵ ᱠᱮᱫᱟᱭ, ᱯᱷᱳᱱ ᱢᱟ ᱥᱟᱵ ᱢᱟ ᱯᱷᱟᱥᱴ ᱨᱮ ᱥᱟᱵ ᱠᱮᱫᱟ, ᱥᱟᱵ ᱠᱟᱛᱮ ᱞᱟᱹᱭ ᱫᱟᱭ, "ᱚᱱᱟ ᱵᱟᱨᱮᱛᱮ ᱞᱟᱹᱭᱟᱹᱧ ᱢᱮᱥᱮ᱾" ᱟᱫᱚ ᱡᱚᱠᱷᱚᱱ ᱜᱮ ᱞᱟᱹᱭ ᱠᱮᱫᱟ, "ᱟᱢ ᱠᱮ ᱯᱨᱚᱛᱷᱚᱢ ᱫᱚ ᱤᱧ ᱞᱟᱹᱭ ᱟᱫᱮᱭᱟᱹᱧ, ᱟᱢ ᱫᱚ ᱩᱱᱤ ᱦᱚᱲ ᱠᱟᱱᱟᱢ?" ᱟᱡ ᱞᱟᱹᱭ ᱫᱟ, "ᱦᱳᱭ, ᱩᱱᱤ ᱦᱚᱲ ᱠᱟᱹᱱᱟᱹᱧ᱾" ᱡᱚᱠᱷᱚᱱ ᱜᱮ ᱤᱧᱟᱹᱜ ᱯᱨᱚᱵᱞᱮᱢ ᱨᱮᱱᱟᱜ ᱠᱟᱛᱷᱟᱧ ᱥᱮᱭᱟᱨ ᱟᱫᱮᱭᱟ, ᱛᱚᱠᱷᱚᱱ ᱜᱮ ᱞᱟᱹᱭ ᱫᱟ, "ᱵᱟᱝᱟ, ᱤᱧ ᱫᱚ ᱟᱡ ᱵᱚᱠᱚᱛ ᱛᱮᱫ ᱠᱚᱲᱟ ᱠᱟᱹᱱᱟᱹᱧ", ᱱᱚᱝᱠᱟ ᱞᱟᱹᱭ ᱟᱹᱫᱤᱧᱟᱭ᱾ ᱛᱚ ᱵᱷᱟᱵᱟᱭ ᱯᱮ, ᱟᱨᱚ ᱱᱚᱝᱠᱟ ᱜᱮ ᱟᱭᱢᱟ ᱟᱹᱰᱤ ᱦᱚᱲ ᱞᱟᱹᱭ ᱦᱩᱭᱱᱟ᱾ ᱛᱚ ᱱᱩᱠᱩ ᱦᱚᱸ ᱞᱟᱹᱭ ᱠᱮᱫᱟ ᱠᱚ, "ᱱᱚᱣᱟ ᱫᱚ ᱞᱟᱹᱭ ᱵᱟᱝ ᱜᱟᱱᱚᱜᱼᱟ, ᱱᱚᱣᱟ ᱫᱚ ᱯᱟᱨᱥᱚᱱᱟᱞ ᱤᱭᱟᱹ ᱠᱟᱱᱟ", ᱱᱚᱝᱠᱟ᱾ ᱛᱚᱵᱮ ᱱᱮᱛᱟᱨ ᱫᱚ ᱱᱚᱝᱠᱟ ᱵᱟᱹᱪᱩᱜᱼᱟ, ᱱᱚᱣᱟ ᱦᱚᱲᱟᱜ ᱢᱚᱱᱮ ᱯᱚᱨᱤᱵᱚᱨᱛᱚᱱᱚᱜ ᱠᱟᱱᱟ᱾ ᱧᱮᱞ ᱢᱮᱥᱮ, ᱡᱩᱜᱽ ᱦᱚᱸ ᱯᱟᱞᱴᱟᱜ ᱠᱟᱱᱟ, ᱫᱤᱱ ᱫᱤᱱ ᱜᱮ ᱦᱚᱲᱟᱜ ᱢᱚᱱᱮ ᱦᱚᱸ ᱯᱚᱨᱤᱵᱚᱨᱛᱚᱱᱚᱜ ᱠᱟᱱᱟ᱾ ᱛᱚ ᱧᱮᱞ ᱯᱮ ᱜᱟᱛᱮ ᱠᱚ, ᱡᱟᱦᱟᱸᱭ ᱠᱚ ᱞᱟᱹᱭᱟ ᱠᱚ ᱟᱨ ᱡᱟᱦᱟᱸᱭ ᱠᱚ ᱵᱟᱠᱚ ᱞᱟᱹᱭᱟ ᱠᱚ, ᱩᱱᱠᱩᱣᱟᱜ ᱠᱟᱛᱷᱟ ᱫᱚ ᱵᱟᱝ ᱨᱟᱹᱜᱤᱭᱟᱜ ᱠᱟᱹᱱᱟᱹᱧ, ᱟᱨ ᱡᱟᱦᱟᱸᱭ ᱠᱚ ᱵᱟᱠᱚ ᱞᱟᱹᱭ ᱠᱟᱫᱟ ᱠᱚ, ᱵᱟᱠᱚ ᱞᱟᱹᱭ ᱠᱟᱫᱟ ᱠᱚ᱾ ᱤᱧ ᱫᱚ ᱚᱱᱟᱜᱤᱧ ᱞᱟᱹᱭ ᱟᱯᱮᱭᱟ ᱡᱮ ᱟᱯᱮ ᱥᱟᱵ ᱢᱮ ᱡᱟᱦᱟᱸᱴᱟᱜ ᱧᱮᱞ ᱢᱮ, ᱵᱷᱤᱰᱤᱭᱳ ᱠᱚᱨᱟᱣ ᱫᱟᱯᱮ ᱥᱮ, ᱟᱯᱮ ᱡᱩᱫᱤ ᱥᱟᱣᱩᱱᱰ ᱠᱳᱣᱟᱞᱤᱴᱤᱴᱟᱜ ᱡᱩᱫᱤ ᱵᱷᱟᱹᱜᱤ ᱵᱟᱯᱮ ᱧᱟᱢᱟ ᱯᱮ ᱥᱮ, ᱥᱟᱣᱩᱱᱰ ᱠᱳᱣᱟᱞᱤᱴᱤ ᱡᱩᱫᱤ ᱠᱷᱟᱥ ᱵᱟᱝ ᱦᱤᱡᱩᱜᱼᱟ ᱥᱮ, ᱛᱟᱦᱚᱞᱮ ᱟᱯᱮ ᱵᱷᱤᱰᱤᱭᱳ ᱨᱮ ᱵᱷᱤᱭᱩᱡᱽ ᱵᱟᱝ ᱦᱤᱡᱩᱜᱼᱟ᱾ ᱚᱱᱟ ᱢᱟ ᱵᱟᱲᱟᱭ ᱜᱮᱭᱟ ᱯᱮ, ᱥᱟᱣᱩᱱᱰ ᱠᱳᱣᱟᱞᱤᱴᱤ ᱡᱩᱫᱤ ᱵᱟᱹᱪᱩᱜᱼᱟ, ᱥᱟᱣᱩᱱᱰ ᱠᱚ ᱡᱩᱫᱤ ᱵᱷᱚᱨ ᱵᱷᱚᱨ ᱟᱸᱡᱚᱢᱚᱜᱼᱟ, ᱛᱚ ᱚᱠᱚᱭ ᱫᱚ ᱧᱮᱞᱟᱠᱚ ᱵᱷᱤᱰᱤᱭᱳ? ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱛᱚ ᱚᱱᱟ ᱟᱯᱮ ᱯᱷᱞᱤᱯᱠᱟᱨᱴ ᱨᱮ ᱥᱮ ᱡᱟᱦᱟᱸ ᱮᱢᱟᱡᱚᱱ ᱨᱮ ᱡᱟᱦᱟᱸ ᱨᱮᱜᱮ ᱪᱟᱞᱟᱜ ᱟᱯᱮ, ᱟᱭᱨᱤᱠ ᱚᱞ ᱟᱯᱮ ᱥᱮ, ᱚᱠᱟᱧ ᱫᱮᱠᱷᱟᱣ ᱟᱯᱮ ᱠᱟᱱᱟ ᱟᱭᱨᱤᱠ, ᱚᱱᱮ ᱚᱱᱟᱴᱟᱜ ᱚᱞ ᱟᱯᱮ ᱟᱭᱨᱤᱠ᱾ ᱵᱮᱥ, ᱚᱱᱟ ᱢᱮᱫ ᱛᱮ ᱥᱟᱨᱪ ᱟᱯᱮ, ᱵᱮᱥᱤ ᱵᱟᱝᱟ, 600-700 ᱴᱟᱠᱟ ᱵᱟᱡᱮᱴ ᱢᱚᱫᱽᱫᱷᱮ ᱜᱮ ᱟᱯᱮ ᱱᱚᱣᱟᱴᱟᱜ ᱦᱟᱛᱟᱣ ᱫᱟᱲᱮᱭᱟᱜᱼᱟ ᱯᱮ᱾ ᱦᱟᱛᱟᱣ ᱠᱟᱛᱮᱫ ᱮᱵᱟᱨᱮ ᱱᱚᱣᱟ ᱥᱟᱞᱟᱜ ᱟᱨ ᱢᱤᱫᱴᱤᱝ ᱛᱟᱨ ᱠᱚ ᱦᱟᱛᱟᱣ ᱯᱮ ᱵᱮᱥ, ᱟᱨ ᱦᱟᱱᱟ ᱯᱚᱭᱮᱱᱴ ᱠᱚ ᱩᱰᱩᱠ ᱯᱮ ᱵᱟᱨᱭᱟ ᱵᱮᱥ, ᱤᱱᱟᱹ ᱠᱷᱟᱱ ᱛᱮᱜᱮ ᱟᱫᱚ ᱥᱟᱣᱩᱱᱰ ᱨᱮᱱᱟᱜ ᱨᱮᱠᱚᱨᱰᱤᱝ ᱨᱮᱱᱟᱜ ᱵᱷᱟᱹᱜᱤ ᱢᱤᱫᱴᱤᱝ ᱠᱚᱨᱟᱣ ᱫᱟᱲᱮᱭᱟᱜᱼᱟ ᱯᱮ᱾ ᱛᱚ ᱤᱧ ᱦᱚᱸ ᱱᱚᱝᱠᱟ ᱯᱨᱚᱵᱞᱮᱢ ᱨᱮ ᱧᱩᱨ ᱞᱮᱱᱟ, ᱡᱟᱛᱮ ᱡᱟᱦᱟᱸᱭ ᱠᱚ ᱡᱩᱫᱤ ᱠᱚᱨᱟᱣ ᱠᱚ ᱢᱤᱭᱩᱡᱤᱠ ᱪᱮᱱᱮᱞ ᱠᱚ ᱛᱮᱭᱟᱨ ᱞᱟᱹᱜᱤᱫ ᱠᱚ, ᱛᱚ ᱱᱩᱠᱩ ᱠᱚ ᱞᱟᱹᱜᱤᱫ ᱤᱧ ᱞᱟᱹᱭ ᱟᱠᱚ ᱠᱟᱱᱟ ᱡᱟᱛᱮ ᱟᱯᱮ ᱱᱚᱝᱠᱟ ᱯᱨᱚᱵᱞᱮᱢ ᱨᱮ ᱵᱟᱝ ᱧᱩᱨᱩᱜ ᱟᱯᱮ᱾ ᱟᱯᱮ ᱤᱱᱟᱹ ᱠᱚ ᱥᱚᱵ ᱦᱟᱛᱟᱣ ᱠᱟᱜ ᱯᱮ ᱵᱮᱥ, ᱛᱟᱦᱚᱞᱮ ᱟᱨ ᱠᱳᱱᱳ ᱯᱨᱚᱵᱞᱮᱢ ᱨᱮ ᱵᱟᱝ ᱧᱩᱨᱩᱜ ᱟᱯᱮ, ᱟᱨ ᱠᱳᱱᱳ ᱫᱤᱠᱠᱚᱛ ᱵᱟᱝ ᱦᱩᱭᱩᱜ ᱛᱟᱯᱮ᱾